ᱤᱧᱟᱹᱜ ᱧᱩᱛᱩᱢ ᱫᱚ ᱥᱤᱞᱟ ᱢᱩᱨᱢᱩ ᱟᱨ ᱱᱚᱰᱮ ᱦᱤᱨᱚᱱᱯᱩᱨ ᱨᱮ 6 ᱱᱚᱵᱷᱮᱢᱵᱚᱨ ᱨᱮ ᱨᱮᱞᱤ, ᱠᱩᱲᱵᱤ ᱵᱟᱵᱚᱛ ᱨᱮ ᱱᱚᱰᱮ ᱨᱮᱞᱤ ᱞᱮ ᱫᱚᱦᱚ ᱟᱠᱟᱫᱟ᱾ ᱟᱨ ᱛᱤᱱᱟᱹᱜ ᱫᱤᱥᱚᱢ ᱨᱮᱱ ᱯᱮᱲᱟ ᱠᱚ ᱟᱨ ᱜᱚᱜᱚ ᱟᱨ ᱵᱟᱵᱟ ᱟᱨ ᱵᱚᱭᱦᱟ ᱠᱚ ᱡᱚᱛᱚ ᱱᱚᱰᱮ ᱦᱮᱡ ᱠᱟᱛᱮ ᱵᱚᱱ ᱡᱟᱨᱣᱟᱜᱼᱟ ᱟᱨ ᱵᱚᱱ ᱨᱮᱞᱤᱭᱟ᱾ ᱟᱵᱚᱣᱟᱜ ᱠᱟᱱᱟ ᱱᱚᱣᱟ ᱜᱟᱞᱢᱟᱨᱟᱣ, ᱟᱨ ᱟᱵᱚᱣᱟᱜ ᱵᱟᱵᱚᱛ ᱨᱮᱫᱚ ᱡᱮᱢᱚᱱ ᱩᱱᱠᱩ ᱠᱩᱲᱵᱤ ᱫᱚ ᱵᱟᱠᱚ ᱦᱮᱡ ᱫᱟᱲᱮᱭᱟᱜ᱾ ᱟᱵᱚᱣᱟᱜ ᱱᱚᱣᱟ ᱫᱚᱵᱚᱱ ᱜᱟᱞᱢᱟᱨᱟᱣ ᱠᱟᱛᱮ ᱱᱚᱣᱟ ᱨᱟᱡᱽ ᱟᱵᱚᱣᱟᱜ ᱜᱮᱵᱚᱱ ᱦᱟᱛᱟᱣ, ᱩᱱᱠᱩ ᱠᱩᱲᱵᱤ ᱫᱚ ᱵᱟᱠᱚ ᱦᱮᱡ ᱫᱟᱲᱮᱭᱟᱜ᱾ ᱤᱱᱟᱹᱜ ᱜᱤᱧ ᱨᱚᱲ ᱮᱫᱟ᱾ ᱡᱚᱦᱟᱨ᱾ ᱢᱟᱱᱚᱛᱟᱱ ᱜᱚᱜᱚ ᱵᱟᱵᱟ, ᱫᱤᱥᱚᱢ ᱨᱮᱱ ᱥᱟᱱᱟᱢ ᱯᱮᱲᱟ ᱵᱚᱭᱦᱟ ᱠᱚ, ᱟᱯᱮ ᱱᱚᱣᱟ ᱵᱷᱤᱰᱤᱭᱳ ᱢᱟᱫᱽᱫᱷᱚᱢ ᱛᱮᱞᱮ ᱵᱟᱰᱟᱭ ᱦᱚᱪᱚᱭᱮᱫ ᱯᱮᱭᱟ᱾ ᱡᱮᱞᱮᱠᱟ ᱯᱮ ᱵᱟᱰᱟᱭ ᱜᱮᱭᱟ, ᱛᱤᱦᱤᱧ ᱨᱮᱭᱟᱜ ᱫᱤᱱ ᱨᱮ ᱡᱷᱟᱲᱠᱷᱚᱸᱰ ᱨᱮ ᱟᱹᱰᱤ ᱢᱟᱨᱟᱝ ᱥᱮᱸᱜᱮᱞ ᱞᱟᱜᱟᱣ ᱠᱟᱱᱟ᱾ ᱟᱨ ᱚᱱᱟ ᱥᱮᱸᱜᱮᱞ ᱫᱚ ᱱᱚᱣᱟ ᱠᱟᱱᱟ, ᱚᱠᱚᱭ ᱫᱚ ᱱᱤᱛᱚᱜ ᱳᱵᱤᱥᱤ ᱥᱩᱪᱤ ᱨᱮ ᱢᱮᱱᱟᱜ ᱠᱚ ᱠᱩᱲᱢᱤ, ᱠᱩᱨᱢᱤ ᱟᱨ ᱢᱟᱦᱟᱛᱚ ᱥᱚᱢᱩᱫᱟᱭ ᱡᱚᱵᱚᱨᱡᱚᱥᱛᱤ ᱩᱴᱯᱟᱴᱟᱝ ᱢᱟᱝ ᱠᱟᱛᱮ ᱟᱹᱫᱤᱵᱟᱹᱥᱤ ᱥᱩᱪᱤ ᱨᱮ ᱥᱮᱞᱮᱫᱚᱜ ᱨᱮᱭᱟᱜ ᱥᱮ ᱥᱟᱢᱤᱞᱚᱜ ᱨᱮᱭᱟᱜ ᱠᱩᱨᱩᱢᱩᱴᱩ ᱠᱚ ᱞᱟᱜᱟᱣ ᱠᱟᱫᱟ᱾ ᱟᱨ ᱟᱹᱫᱤᱵᱟᱹᱥᱤ ᱥᱩᱪᱤ ᱨᱮ ᱥᱟᱢᱤᱞᱚᱜ ᱞᱟᱹᱜᱤᱫ ᱚᱱᱟ ᱥᱟᱱᱟᱢ ᱡᱤᱱᱤᱥ ᱠᱚ ᱟᱯᱱᱟᱨ ᱫᱟ, ᱚᱠᱟᱴᱟᱜ ᱫᱚ ᱱᱩᱠᱩ ᱠᱚ ᱥᱟᱢᱤᱞ ᱫᱟᱲᱮᱭᱟᱜᱼᱟ᱾ ᱟᱯᱮ ᱯᱮ ᱵᱟᱰᱟᱭ ᱜᱮᱭᱟ, ᱛᱷᱚᱲᱟ ᱫᱤᱱ ᱞᱟᱦᱟ ᱨᱮᱞ ᱴᱮᱠᱟ, ᱰᱟᱦᱟᱨ ᱪᱮᱠᱟ ᱟᱱᱫᱳᱞᱚᱱ ᱪᱟᱞᱟᱣᱮᱱ ᱛᱟᱠᱚᱣᱟ, ᱰᱟᱦᱨᱮ ᱥᱚᱦᱨᱟᱭ ᱦᱩᱭᱩᱜ ᱠᱟᱱ ᱛᱟᱠᱚᱣᱟ, ᱰᱟᱦᱨᱮ ᱴᱩᱥᱩ ᱦᱩᱭᱩᱜ ᱠᱟᱱ ᱛᱟᱠᱚᱣᱟ᱾ ᱟᱨ ᱱᱚᱝᱠᱟ ᱞᱮᱠᱟᱛᱮ ᱱᱩᱠᱩ ᱟᱠᱚᱣᱟᱜ ᱫᱚᱞ ᱵᱚᱞ ᱠᱮ ᱥᱟᱛ ᱱᱚᱣᱟ ᱯᱨᱚᱫᱚᱨᱥᱚᱱ ᱠᱟᱛᱮ ᱟᱹᱫᱤᱵᱟᱹᱥᱤ ᱥᱩᱪᱤ ᱨᱮ ᱥᱟᱢᱤᱞᱚᱜ ᱨᱮᱭᱟᱜ ᱫᱟᱵᱟᱣ ᱠᱚ ᱵᱮᱱᱟᱣ ᱫᱟ᱾ ᱟᱫᱚ ᱵᱟᱰᱟᱭ ᱜᱮᱭᱟ ᱯᱮ ᱥᱮ, ᱡᱷᱟᱲᱠᱷᱚᱸᱰ ᱵᱮᱱᱟᱣ ᱠᱟᱛᱮ ᱮᱠ ᱛᱟᱨᱯᱷᱟ ᱟᱱᱫᱳᱞᱚᱱ ᱱᱩᱠᱩᱣᱟᱜ ᱪᱟᱞᱟᱣᱱᱟ, ᱟᱨ ᱮᱠ ᱛᱟᱨᱯᱷᱟ ᱟᱱᱫᱳᱞᱚᱱ ᱱᱩᱱᱟᱹᱜ ᱢᱚᱡᱽᱵᱩᱛᱤ ᱠᱮ ᱥᱟᱛ ᱪᱟᱞᱟᱣᱮᱱ ᱛᱟᱠᱚᱣᱟ, ᱱᱚᱰᱮᱱᱤᱡ ᱥᱚᱨᱠᱟᱨ ᱵᱟᱵᱟᱨ ᱫᱷᱚᱢ ᱱᱩᱠᱩ ᱯᱚᱠᱷ ᱨᱮ ᱵᱤᱫᱷᱟᱭᱚᱠ ᱵᱮᱱᱟᱣ ᱠᱟᱛᱮ ᱠᱮᱱᱫᱨᱚ ᱛᱮ ᱠᱩᱞ ᱠᱮᱫᱟ, ᱡᱮᱢᱚᱱ ᱱᱩᱠᱩ ᱟᱹᱫᱤᱵᱟᱹᱥᱤ ᱥᱩᱪᱤ ᱨᱮᱠᱚ ᱥᱟᱢᱤᱞ ᱫᱟᱲᱮᱭᱟᱜ᱾ ᱟᱨ ᱚᱱᱠᱟ ᱞᱮᱠᱟᱛᱮ ᱟᱯᱮ ᱠᱮᱱᱫᱨᱚ ᱠᱷᱚᱱ ᱴᱤᱟᱨᱟᱭ ᱨᱮᱭᱟᱜ ᱨᱤᱯᱳᱨᱴ ᱠᱚ ᱢᱟᱝ ᱠᱮᱫᱟ ᱪᱮ ᱟᱹᱫᱤᱵᱟᱹᱥᱤ ᱥᱩᱪᱤ ᱨᱮ ᱥᱟᱢᱤᱞᱚᱜ ᱭᱳᱜᱽᱭᱚ ᱢᱮᱱᱟᱜ ᱠᱚᱣᱟ ᱥᱮ ᱵᱟᱹᱱᱩᱜ ᱠᱚᱣᱟ᱾ ᱟᱫᱚ ᱱᱚᱣᱟ ᱦᱚᱸ ᱟᱵᱚ ᱵᱚ ᱵᱟᱰᱟᱭ ᱜᱮᱭᱟ, ᱵᱟᱵᱟᱨ ᱫᱷᱚᱢ ᱱᱩᱠᱩᱣᱟᱜ ᱴᱤᱟᱨᱟᱭ ᱨᱤᱯᱳᱨᱴ ᱱᱮᱜᱮᱴᱤᱵᱷ ᱪᱟᱞᱟᱣᱱᱟ, ᱢᱮᱛᱟᱜ ᱢᱮ ᱨᱤᱯᱳᱨᱴ ᱮ ᱮᱢ ᱠᱮᱫᱟ ᱱᱩᱠᱩ ᱫᱚ ᱟᱹᱫᱤᱵᱟᱹᱥᱤ ᱨᱮ ᱥᱟᱢᱤᱞᱚᱜ ᱨᱮᱭᱟᱜ ᱞᱚᱠᱠᱷᱚᱱ ᱵᱟᱹᱱᱩᱜ ᱛᱟᱠᱚᱣᱟ ᱟᱨ ᱜᱩᱱᱫᱷᱚᱱ ᱵᱟᱠᱚ ᱯᱩᱨᱟᱹᱣ ᱫᱟ᱾ ᱮᱱᱦᱚᱸ ᱱᱩᱠᱩ ᱦᱚᱲ ᱡᱚᱵᱚᱨᱡᱚᱥᱛᱤ ᱟᱹᱫᱤᱵᱟᱹᱥᱤ ᱥᱩᱪᱤ ᱨᱮ ᱥᱟᱢᱤᱞᱚᱜ ᱞᱟᱹᱜᱤᱫ, ᱥᱮᱞᱮᱫᱚᱜ ᱞᱟᱹᱜᱤᱫ ᱡᱚᱛᱚ ᱞᱮᱠᱟᱱᱟᱜ ᱛᱤᱠᱲᱟᱹᱢ ᱠᱚ ᱟᱯᱱᱟᱨ ᱫᱟ᱾ ᱮᱱ ᱠᱮᱱ ᱯᱨᱚᱠᱟᱨᱮᱱ ᱞᱟᱜᱟᱛᱟᱨ ᱱᱩᱠᱩ ᱨᱟᱡᱽᱱᱤᱛᱤᱠ ᱫᱟᱵᱟᱣ ᱟᱨ ᱥᱟᱢᱟᱡᱤᱠ ᱫᱟᱵᱟᱣ ᱵᱮᱱᱟᱣ ᱠᱟᱛᱮ ᱜᱷᱟᱱᱮ ᱟᱵᱚᱨᱮᱱ ᱥᱟᱝᱥᱚᱫ ᱵᱤᱫᱷᱟᱭᱚᱠ ᱠᱚ ᱥᱟᱹᱦᱤ ᱦᱚᱪᱚᱭᱮᱫ ᱠᱚᱣᱟ ᱟᱠᱚᱣᱟᱜ ᱢᱟᱝ ᱯᱚᱛᱨᱚ ᱨᱮ, ᱜᱷᱟᱱᱮ ᱵᱤᱫᱷᱟᱭᱚᱠ ᱱᱚᱰᱮ ᱠᱷᱚᱱ ᱠᱚ ᱯᱟᱥ ᱦᱚᱪᱚᱭᱮᱫᱟ ᱟᱠᱚᱣᱟᱜ ᱯᱚᱠᱷ ᱨᱮ, ᱟᱨ ᱱᱚᱝᱠᱟ ᱞᱮᱠᱟᱛᱮ ᱟᱹᱫᱤᱵᱟᱹᱥᱤ ᱨᱮ ᱥᱟᱢᱤᱞᱚᱜ ᱨᱮᱭᱟᱜ ᱠᱚ ᱠᱩᱨᱩᱢᱩᱴᱩᱭᱮᱫᱟ᱾ ᱟᱨ ᱟᱹᱫᱤᱵᱟᱹᱥᱤ ᱨᱮ ᱥᱟᱢᱤᱞᱚᱜ ᱨᱮᱭᱟᱜ ᱫᱚ ᱮᱠᱢᱟᱛᱨᱚ ᱱᱩᱠᱩᱣᱟᱜ ᱩᱫᱮᱥ ᱠᱟᱱᱟ ᱟᱹᱫᱤᱵᱟᱹᱥᱤ ᱴᱷᱮᱱ ᱚᱠᱟ ᱠᱷᱟᱱᱤᱡᱽ ᱥᱚᱢᱯᱚᱫᱟ ᱢᱮᱱᱟᱜᱼᱟ, ᱱᱚᱣᱟ ᱞᱩᱴ, ᱟᱹᱫᱤᱵᱟᱹᱥᱤᱭᱟᱜ ᱟᱨᱟᱠᱥᱟᱱ ᱨᱮᱱᱟᱜ ᱯᱷᱟᱭᱫᱟ ᱩᱴᱷᱟᱹᱣ᱾ ᱟᱨ ᱱᱚᱝᱠᱟ ᱞᱮᱠᱟᱛᱮ ᱚᱠᱟᱴᱟᱜ ᱥᱟᱱᱛᱤᱢᱚᱭ ᱡᱷᱟᱲᱠᱷᱚᱸᱰ ᱪᱟᱞᱟᱜ ᱠᱟᱱ ᱛᱟᱦᱮᱱᱟ, ᱛᱮᱦᱮᱧ ᱡᱷᱟᱲᱠᱷᱚᱸᱰ ᱠᱚ ᱚᱥᱟᱱᱛ ᱫᱟ, ᱡᱷᱟᱲᱠᱷᱚᱸᱰ ᱜᱨᱤᱦᱚᱭᱩᱫᱽ ᱨᱮᱭᱟᱜ ᱫᱟᱞᱫᱟᱞ ᱠᱚ ᱨᱮᱠᱚ ᱴᱷᱮᱞᱟᱣ ᱫᱟ᱾ ᱟᱨ ᱟᱯᱮ ᱯᱮ ᱵᱟᱰᱟᱭ ᱜᱮᱭᱟ ᱵᱚᱞᱮ ᱱᱚᱝᱠᱟᱱᱟᱜ ᱩᱴᱯᱟᱴᱟᱝ ᱢᱟᱝ ᱛᱮᱜᱮ ᱢᱤᱫ ᱵᱚᱪᱷᱚᱨ ᱞᱟᱦᱟᱨᱮ ᱢᱚᱱᱤᱯᱩᱨ ᱞᱚ ᱪᱩᱠᱟᱹᱣ ᱠᱟᱱᱟ᱾ ᱠᱩᱠᱤ ᱟᱨ ᱢᱮᱛᱮᱭᱟᱜ ᱞᱟᱹᱲᱦᱟᱹᱭ ᱦᱚᱸ ᱟᱨᱟᱠᱥᱟᱱ ᱨᱮᱭᱟᱜ ᱞᱟᱹᱲᱦᱟᱹᱭ ᱜᱮ ᱛᱟᱦᱮᱸ ᱠᱟᱱᱟ᱾ ᱟᱫᱚ ᱡᱷᱟᱲᱠᱷᱚᱸᱰ ᱵᱮᱱᱟᱣ ᱠᱟᱛᱮ ᱱᱩᱠᱩᱣᱟᱜ ᱮᱠ ᱛᱟᱨᱯᱷᱟ ᱟᱱᱫᱳᱞᱚᱱ ᱪᱟᱞᱟᱣᱱᱟ, ᱟᱨ ᱮᱠ ᱛᱟᱨᱯᱷᱟ ᱟᱱᱫᱳᱞᱚᱱ ᱱᱩᱠᱩ ᱟᱹᱰᱤ ᱢᱚᱡᱽᱵᱩᱛᱤ ᱠᱮ ᱥᱟᱛ ᱪᱟᱞᱟᱣᱮᱱ ᱛᱟᱠᱚᱣᱟ᱾ ᱯᱟᱹᱦᱤᱞ ᱫᱚᱢ 25 ᱵᱚᱪᱷᱚᱨ ᱵᱟᱫ ᱡᱷᱟᱲᱠᱷᱚᱸᱰ ᱨᱮ ᱱᱩᱠᱩ ᱵᱤᱨᱳᱫᱷ ᱨᱮ ᱟᱵᱚ ᱟᱹᱫᱤᱵᱟᱹᱥᱤ ᱠᱚᱣᱟᱜ ᱟᱣᱟᱡᱽ ᱦᱩᱝᱠᱟᱨ ᱨᱮᱞᱤ ᱢᱟᱫᱽᱫᱷᱚᱢ ᱛᱮ, ᱟᱠᱨᱳᱥ ᱨᱮᱞᱤ ᱢᱟᱫᱽᱫᱷᱚᱢ ᱛᱮ ᱩᱰᱩᱠ ᱠᱟᱱᱟ ᱟᱨ ᱡᱟᱵᱟᱵ ᱮᱢᱟ ᱠᱚ ᱨᱮᱭᱟᱜ ᱵᱚ ᱠᱩᱨᱩᱢᱩᱴᱩ ᱠᱟᱫᱟ᱾ ᱟᱨ ᱯᱮ ᱧᱮᱞᱟ ᱯᱟᱥᱮᱡ ᱥᱟᱱᱛᱟᱞ ᱯᱟᱨᱜᱟᱱᱟ ᱠᱷᱚᱱ ᱵᱟᱨᱦᱮ ᱫᱷᱟᱱᱵᱟᱫᱽ, ᱵᱳᱠᱟᱨᱳ, ᱠᱷᱩᱸᱴᱤ, ᱤᱱᱟᱹ ᱠᱟᱛᱮ ᱡᱟᱢᱥᱮᱫᱽᱯᱩᱨ ᱮᱢᱟᱱ ᱡᱟᱭᱜᱟ ᱨᱮ ᱥᱮ ᱨᱟᱸᱪᱤ ᱮᱢᱟᱱ ᱡᱟᱭᱜᱟ ᱨᱮ ᱟᱹᱰᱤ ᱵᱤᱥᱟᱞ ᱟᱨ ᱞᱟᱠᱷᱚ ᱞᱟᱠᱷ ᱦᱚᱲ ᱩᱰᱩᱠ ᱠᱟᱛᱮ ᱨᱮᱞᱤ ᱢᱟᱫᱽᱫᱷᱚᱢ ᱛᱮ ᱡᱷᱟᱲᱠᱷᱚᱸᱰ ᱥᱚᱨᱠᱟᱨ, ᱥᱮᱱᱴᱨᱟᱞ ᱜᱚᱨᱢᱮᱱᱴ ᱟᱨ ᱤᱱᱟᱹ ᱥᱟᱶ ᱥᱟᱶᱛᱮ ᱠᱩᱲᱢᱤ ᱢᱟᱦᱟᱛᱚ ᱥᱚᱢᱩᱫᱟᱭ ᱱᱚᱣᱟ ᱡᱚᱵᱟᱵ ᱮᱢᱟ ᱨᱮᱭᱟᱜ ᱠᱚ ᱠᱩᱨᱩᱢᱩᱴᱩ ᱠᱮᱫᱟ, ᱵᱟᱝᱢᱟ ᱟᱯᱮ ᱫᱚ ᱟᱹᱫᱤᱵᱟᱹᱥᱤ ᱯᱮ ᱵᱟᱝ ᱠᱟᱱᱟ ᱟᱨ ᱚᱠᱟ ᱢᱟᱠᱥᱟᱫ ᱛᱮ ᱟᱹᱫᱤᱵᱟᱹᱥᱤ ᱨᱮ ᱥᱟᱢᱤᱞᱚᱜ ᱞᱟᱹᱜᱤᱫ ᱯᱮ ᱠᱩᱨᱩᱢᱩᱴᱩᱭᱮᱫᱟ, ᱚᱱᱟ ᱫᱚ ᱛᱤᱥ ᱦᱚᱸ ᱵᱟᱞᱮ ᱯᱩᱨᱟᱹᱣ ᱦᱚᱪᱚ ᱛᱟᱯᱮᱭᱟ᱾ ᱟᱫᱚ ᱵᱷᱟᱵᱽᱱᱟ ᱨᱮᱭᱟᱜ ᱠᱟᱛᱷᱟ ᱠᱟᱱᱟ ᱵᱚᱭᱦᱟ ᱠᱚ, ᱦᱩᱞ ᱨᱮᱭᱟᱜ ᱫᱷᱟᱹᱨᱛᱤ ᱡᱟᱦᱟᱸ ᱨᱮᱫᱚ ᱥᱤᱫᱚ ᱠᱟᱹᱱᱦᱩ ᱠᱤᱱ ᱡᱟᱱᱟᱢ ᱞᱮᱱᱟ, ᱡᱟᱦᱟᱸ ᱫᱚ ᱟᱢ ᱢᱮᱱ ᱞᱮᱠᱷᱟᱡ ᱮᱥᱤᱭᱟ ᱨᱮᱭᱟᱜ ᱡᱚᱛᱚ ᱠᱷᱚᱱ ᱞᱟᱹᱴᱩ ᱟᱱᱫᱳᱞᱚᱱ ᱦᱩᱭ ᱞᱮᱱᱟ, ᱚᱱᱟ ᱫᱷᱟᱹᱨᱛᱤ ᱨᱮᱱ ᱦᱚᱲ, ᱚᱱᱟ ᱥᱟᱱᱛᱟᱞ ᱯᱟᱨᱜᱟᱱᱟ ᱨᱮᱱ ᱦᱚᱲ ᱛᱤᱦᱤᱧ ᱦᱚᱸ ᱪᱩᱯᱪᱟᱯ ᱢᱮᱱᱟᱜ ᱵᱚᱱᱟ, ᱛᱷᱤᱨ ᱠᱟᱱᱟ ᱵᱚ᱾ ᱟᱫᱚ ᱚᱱᱟ ᱜᱮᱞᱮ ᱢᱮᱱ ᱠᱮᱫᱟ, ᱵᱟᱛᱚᱨ ᱟᱵᱚ ᱥᱤᱠᱪᱷᱤᱛ ᱦᱚᱲ ᱟᱵᱚᱣᱟᱜ ᱠᱚᱨᱛᱚᱵᱽᱵᱚ ᱵᱮᱱᱟᱜ ᱠᱟᱱᱟ ᱱᱚᱰᱮ ᱦᱚᱸ ᱱᱚᱝᱠᱟᱱᱟᱜ ᱟᱱᱫᱳᱞᱚᱱ ᱨᱟᱠᱟᱵ ᱟᱨ ᱠᱩᱲᱢᱤ ᱢᱟᱦᱟᱛᱚ ᱥᱚᱢᱩᱫᱟᱭ ᱡᱮᱢᱚᱱ ᱡᱟᱵᱟᱵ ᱵᱚ ᱮᱢ ᱫᱟᱲᱮᱭᱟᱠᱚ, ᱵᱟᱝᱢᱟ ᱟᱯᱮ ᱟᱹᱫᱤᱵᱟᱹᱥᱤ ᱥᱩᱪᱤ ᱨᱮ ᱥᱟᱢᱤᱞᱚᱜ ᱞᱟᱹᱜᱤᱫ ᱚᱠᱟ ᱢᱟᱠᱥᱟᱫ ᱢᱮᱱᱟᱜ ᱛᱟᱯᱮᱭᱟ, ᱚᱱᱟ ᱫᱚ ᱵᱟᱞᱮ ᱯᱩᱨᱟᱹᱣ ᱦᱚᱪᱚ ᱛᱟᱯᱮᱭᱟ᱾ ᱟᱨ ᱚᱱᱠᱟ ᱞᱮᱠᱟᱛᱮ ᱛᱤᱦᱤᱧ ᱢᱤᱫᱴᱮᱡ ᱵᱮᱴᱷᱚᱠ ᱦᱩᱭᱱᱟ, ᱟᱨ ᱵᱮᱴᱷᱚᱠ ᱢᱟᱫᱽᱫᱷᱚᱢ ᱛᱮ ᱱᱚᱣᱟ ᱜᱚᱴᱟᱭᱮᱱᱟ, ᱵᱟᱝ ᱯᱟᱹᱠᱩᱲ ᱡᱮᱞᱟ ᱨᱮᱭᱟᱜ ᱦᱤᱨᱚᱱᱯᱩᱨ ᱨᱮᱦᱚᱸ ᱠᱩᱲᱢᱤ ᱟᱨ ᱢᱟᱦᱟᱛᱚ ᱵᱤᱨᱳᱫᱷ ᱨᱮ ᱢᱤᱫᱴᱮᱱ ᱞᱟᱹᱴᱩ ᱨᱮᱞᱤ ᱦᱩᱭᱩᱜᱼᱟ᱾ ᱟᱨ ᱚᱱᱟ ᱨᱮᱞᱤ ᱫᱚ ᱦᱤᱡᱩᱜ ᱠᱟᱱ 6 ᱱᱚᱵᱷᱮᱢᱵᱚᱨ, ᱢᱮᱛᱟᱜ ᱢᱮ ᱦᱤᱨᱚᱱᱯᱩᱨ ᱦᱟᱹᱴᱤᱭᱟᱹ ᱨᱮᱭᱟᱜ ᱫᱤᱱ ᱨᱮ, ᱦᱤᱡᱩᱜ ᱠᱟᱱ 6 ᱱᱚᱵᱷᱮᱢᱵᱚᱨ ᱦᱤᱞᱳᱜ 11 ᱵᱟᱡᱮ ᱠᱷᱚᱱ ᱦᱤᱨᱚᱱᱯᱩᱨ ᱨᱮᱭᱟᱜ ᱡᱚᱜᱽ ᱢᱚᱭᱫᱟᱱ ᱠᱷᱚᱱ ᱮᱦᱚᱵᱚᱜᱼᱟ᱾ ᱟᱨ ᱱᱚᱣᱟ ᱨᱮᱞᱤ ᱨᱩᱯ ᱨᱮ ᱪᱟᱞᱟᱜᱼᱟ ᱦᱤᱨᱚᱱᱯᱩᱨ ᱯᱷᱩᱴᱵᱚᱞ ᱢᱚᱭᱫᱟᱱ, ᱟᱨ ᱚᱸᱰᱮ ᱜᱮ ᱟᱵᱚᱣᱟᱜ ᱟᱠᱨᱳᱥ ᱵᱚ ᱥᱚᱫᱚᱨᱟ ᱟᱨ ᱥᱟᱸᱫᱮᱥ ᱚᱸᱰᱮ ᱠᱷᱚᱱ ᱜᱮᱵᱚ ᱮᱢᱚᱜᱼᱟ ᱡᱮ ᱢᱮᱱᱛᱮ ᱥᱟᱱᱛᱟᱞ ᱯᱟᱨᱜᱟᱱᱟ ᱨᱮᱱ ᱦᱚᱲ ᱠᱚᱦᱚᱸ ᱞᱮ ᱡᱟᱜᱽᱣᱟᱨ ᱜᱮᱭᱟ, ᱟᱞᱮᱭᱟᱜ ᱦᱚᱠ ᱚᱫᱷᱤᱠᱟᱨ ᱥᱚᱝᱵᱤᱫᱷᱟᱱᱤᱠ ᱚᱠᱟ ᱯᱨᱚᱫᱟᱛ ᱚᱫᱷᱤᱠᱟᱨ ᱠᱟᱱ ᱛᱟᱞᱮᱭᱟ, ᱚᱱᱟ ᱪᱤᱠᱟᱛᱮ ᱟᱞᱮ ᱨᱩᱠᱷᱤᱭᱟᱹ ᱞᱮ ᱫᱚᱦᱚᱭᱟ, ᱡᱚᱜᱟᱣ ᱞᱮ ᱫᱚᱦᱚᱭᱟ, ᱚᱱᱟ ᱞᱟᱹᱜᱤᱫ ᱛᱤᱦᱤᱧ ᱦᱚᱸ ᱟᱞᱮᱭᱟᱜ ᱦᱚᱲᱢᱚ ᱨᱮ ᱢᱟᱭᱟᱢ ᱵᱩᱢᱵᱩᱠᱚᱜ ᱠᱟᱱ ᱜᱮᱭᱟ ᱟᱨ ᱞᱚᱞᱚᱜ ᱠᱟᱱ ᱜᱮᱭᱟ᱾ ᱚᱱᱟ ᱤᱭᱟᱹᱛᱮ ᱫᱤᱥᱚᱢ ᱵᱚᱭᱦᱟ ᱠᱚᱴᱷᱮᱱ ᱱᱮᱦᱚᱨ ᱛᱟᱦᱮᱱ ᱠᱟᱱᱟ, ᱟᱯᱮ ᱡᱟᱦᱟᱱᱟᱜ ᱜᱮᱯᱮ ᱠᱟᱹᱢᱤ ᱠᱟᱱ ᱟᱨ ᱡᱟᱦᱟᱸ ᱞᱮᱠᱟᱱᱟᱜ ᱵᱷᱤᱲ ᱨᱮᱜᱮ ᱯᱮ ᱛᱟᱦᱮᱱ, ᱟᱵᱚᱣᱟᱜ ᱫᱤᱱᱟᱹᱢ ᱫᱤᱱ ᱨᱮᱭᱟᱜ ᱫᱤᱱᱪᱟᱨᱭᱟ ᱨᱮ ᱵᱷᱤᱲ ᱫᱚ, ᱵᱮᱥᱛᱚᱛᱟ ᱫᱚ ᱵᱟᱝ ᱪᱟᱵᱟᱜᱼᱟ᱾ ᱢᱮᱱᱠᱷᱟᱱ ᱢᱤᱫ ᱫᱤᱱ ᱩᱰᱩᱠᱚᱜ ᱛᱟᱵᱚᱱ ᱯᱮ, ᱥᱚᱢᱚᱭ ᱨᱮ ᱩᱰᱩᱠᱚᱜ ᱛᱟᱵᱚᱱ ᱯᱮ᱾ ᱟᱨ ᱱᱚᱣᱟ ᱞᱟᱹᱲᱦᱟᱹᱭ ᱫᱚ ᱤᱧᱟᱹᱜ ᱫᱚ ᱵᱟᱝ ᱠᱟᱱᱟ ᱟᱨ ᱱᱩᱭᱟᱜ ᱦᱚᱸ ᱵᱟᱝ ᱠᱟᱱᱟ, ᱱᱚᱣᱟ ᱞᱟᱹᱲᱦᱟᱹᱭ ᱫᱚ ᱥᱚᱢᱟᱡᱽ ᱨᱮᱭᱟᱜ ᱠᱟᱱᱟ ᱟᱨ ᱦᱤᱡᱩᱜ ᱠᱟᱱ ᱯᱤᱲᱦᱤ ᱵᱟᱧᱪᱟᱣ ᱨᱮᱭᱟᱜ ᱠᱟᱱᱟ᱾ ᱚᱱᱠᱟ ᱞᱮᱠᱟᱛᱮ ᱡᱚᱛᱚ ᱦᱚᱲ ᱴᱷᱮᱱ ᱱᱮᱦᱚᱨ ᱛᱟᱦᱮᱱᱟ, ᱱᱚᱣᱟ ᱨᱮᱞᱤ ᱥᱚᱯᱷᱚᱞ ᱵᱮᱱᱟᱣ ᱞᱟᱹᱜᱤᱫ ᱟᱯᱮ ᱡᱚᱛᱚ ᱫᱤᱥᱚᱢ ᱵᱚᱭᱦᱟ ᱠᱚ, ᱫᱤᱥᱚᱢ ᱨᱮᱱ ᱜᱚᱜᱚ ᱵᱟᱵᱟ ᱵᱚᱭᱦᱟ ᱢᱤᱥᱨᱟ ᱠᱚ ᱥᱟᱱᱟᱢ ᱦᱚᱲ ᱦᱤᱡᱩᱜ ᱛᱟᱵᱚᱱ ᱯᱮ ᱟᱨ ᱱᱚᱣᱟ ᱨᱮᱞᱤ ᱪᱮᱠᱟᱛᱮ ᱥᱚᱯᱷᱚᱞ ᱵᱚ ᱵᱮᱱᱟᱣᱟ, ᱡᱚᱛᱚ ᱦᱚᱲ ᱱᱚᱣᱟ ᱵᱚ ᱠᱩᱨᱩᱢᱩᱴᱩᱭᱟ᱾ ᱢᱟ ᱡᱚᱛᱚ ᱠᱚ ᱡᱚᱦᱟᱨ᱾